ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱛᱮᱦᱮᱧ ᱫᱚ ᱠᱞᱟᱥ 7 ᱨᱮᱱᱟᱜ ᱥᱟᱶᱦᱮᱫ ᱢᱟᱞᱟ ᱯᱚᱛᱚᱵ ᱠᱷᱚᱱ ᱚᱱᱚᱞᱤᱭᱟᱹ ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩᱣᱟᱜ ᱚᱱᱚᱬᱦᱮ ᱵᱷᱳᱨ ᱵᱮᱲᱟ ᱨᱮᱭᱟᱜ ᱦᱮᱣᱟᱲ ᱨᱮᱭᱟᱜ ᱠᱩᱠᱞᱤ ᱛᱮᱞᱟ ᱠᱚᱵᱚᱱ ᱜᱟᱞᱚᱪᱟ᱾ ᱵᱷᱳᱨ ᱵᱮᱲᱟ ᱨᱮᱱᱟᱜ ᱠᱩᱠᱞᱤ ᱛᱮᱞᱟ ᱠᱚᱵᱚᱱ ᱧᱮᱞᱟ᱾ ᱱᱚᱰᱮ ᱯᱳᱭᱞᱳ ᱨᱮᱜᱮ ᱵᱚᱱ ᱧᱮᱞᱟ, 1 ᱨᱮ ᱢᱮᱱᱟᱜᱼᱟ, ᱠᱚᱢ ᱠᱟᱭᱛᱮ ᱵᱟᱨᱭᱟ ᱟᱹᱭᱟᱹᱛ ᱛᱮ ᱛᱮᱞᱟ ᱮᱢ ᱢᱮ᱾ ᱚ ᱨᱮ ᱪᱮᱫ ᱢᱮᱱᱟᱜᱼᱟ? ᱵᱟᱦᱟ ᱨᱮᱭᱟᱜ ᱥᱚ ᱛᱮᱫᱚ ᱪᱤᱞᱤ ᱠᱚ ᱦᱮᱡ ᱮᱱᱟ? ᱛᱮᱞᱟ ᱫᱚ ᱦᱩᱭᱩᱜᱼᱟ, ᱵᱟᱦᱟ ᱨᱮᱭᱟᱜ ᱥᱚ ᱛᱮᱫᱚ ᱛᱤᱡᱩ ᱩᱨᱩ ᱠᱚ ᱦᱮᱡ ᱮᱱᱟ᱾ ᱚᱛ ᱨᱮ ᱢᱮᱱᱟᱜᱼᱟ, ᱜᱤᱫᱽᱨᱟᱹ ᱫᱚ ᱪᱤᱞᱤ ᱠᱚ ᱧᱮᱞᱮᱭᱟ? ᱛᱮᱞᱟ ᱫᱚ ᱦᱩᱭᱩᱜᱼᱟ, ᱜᱤᱫᱽᱨᱟᱹ ᱫᱚ ᱯᱩᱨᱩᱵ ᱨᱤᱢᱤᱞ ᱨᱮᱱ ᱡᱮᱜᱮᱫ ᱡᱮᱜᱮᱫ ᱵᱮᱲᱟ ᱨᱟᱠᱟᱵ ᱠᱚ ᱧᱮᱞᱮᱭᱟ᱾ ᱚᱜ ᱨᱮ ᱢᱮᱱᱟᱜᱼᱟ, ᱪᱟᱹᱥᱤ ᱫᱚ ᱪᱮᱫ ᱠᱚ ᱜᱚᱜᱟ? ᱛᱮᱞᱟ ᱫᱚ ᱦᱩᱭᱩᱜᱼᱟ, ᱪᱟᱹᱥᱤ ᱫᱚ ᱤᱥᱤ ᱟᱨᱟᱲ ᱠᱚ ᱜᱚᱜᱟ᱾ ᱤᱱᱟᱹ ᱛᱟᱭᱚᱢ ᱚᱝ ᱨᱮᱵᱚᱱ ᱧᱮᱞᱟ, ᱜᱩᱛᱤ ᱫᱟᱹᱥᱤ ᱠᱚᱫᱚ ᱪᱤᱞᱤ ᱠᱚ ᱥᱩᱛᱩᱜ ᱠᱚᱣᱟ? ᱛᱮᱞᱟ ᱫᱚ ᱦᱩᱭᱩᱜᱼᱟ, ᱜᱩᱛᱤ ᱫᱟᱹᱥᱤ ᱠᱚᱫᱚ ᱵᱷᱤᱰᱤ ᱢᱮᱨᱚᱢ ᱠᱚ ᱥᱩᱛᱩᱜ ᱠᱚᱣᱟ᱾ ᱚᱞ ᱨᱮ ᱢᱮᱱᱟᱜᱼᱟ, ᱚᱞᱚᱜ ᱯᱟᱲᱦᱟᱣ ᱥᱮᱬᱟᱭ ᱞᱟᱹᱜᱤᱫ ᱛᱮᱫᱚ ᱪᱮᱫ ᱥᱟᱡᱟᱣ ᱦᱩᱭᱩᱜᱼᱟ? ᱛᱮᱞᱟ ᱫᱚ ᱦᱩᱭᱩᱜᱼᱟ, ᱚᱞᱚᱜ ᱯᱟᱲᱦᱟᱣ ᱥᱮᱬᱟᱭ ᱞᱟᱹᱜᱤᱫ ᱛᱮᱫᱚ ᱯᱩᱛᱷᱤ ᱥᱟᱡᱟᱣ ᱦᱩᱭᱩᱜᱼᱟ᱾ ᱟᱨ ᱨᱮ ᱢᱮᱱᱟᱜᱼᱟ, ᱵᱷᱳᱨ ᱵᱮᱲᱟ ᱚᱱᱚᱬᱦᱮ ᱫᱚ ᱚᱠᱚᱭᱮ ᱚᱞ ᱟᱠᱟᱫᱟ? ᱛᱮᱞᱟ ᱫᱚ ᱦᱩᱭᱩᱜᱼᱟ, ᱵᱷᱳᱨ ᱵᱮᱲᱟ ᱚᱱᱚᱬᱦᱮ ᱫᱚ ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩᱭ ᱚᱞ ᱟᱠᱟᱫᱟ᱾ ᱤᱱᱟᱹ ᱛᱟᱭᱚᱢ ᱫᱚᱥᱟᱨ ᱨᱮᱵᱚᱱ ᱧᱮᱞᱟ, ᱩᱞᱴᱟᱹ ᱟᱹᱲᱟᱹ ᱚᱞ ᱢᱮ᱾ ᱯᱳᱭᱞᱳ ᱨᱮᱜᱮ ᱢᱮᱱᱟᱜᱼᱟ ᱧᱤᱫᱟᱹ᱾ ᱧᱤᱫᱟᱹ ᱨᱮᱱᱟᱜ ᱩᱞᱴᱟᱹ ᱫᱚ ᱦᱩᱭᱩᱜ ᱠᱟᱱᱟ ᱥᱮᱛᱟᱜ᱾ ᱪᱚᱴ, ᱪᱚᱴ ᱨᱮᱱᱟᱜ ᱩᱞᱴᱟᱹ ᱫᱚ ᱦᱩᱭᱩᱜ ᱠᱟᱱᱟ ᱯᱷᱮᱰ᱾ ᱨᱮᱭᱟᱲ, ᱨᱮᱭᱟᱲ ᱨᱮᱱᱟᱜ ᱩᱞᱴᱟᱹ ᱫᱚ ᱞᱚᱞᱚ᱾ ᱤᱱᱟᱹ ᱛᱟᱭᱚᱢ ᱢᱮᱱᱟᱜᱼᱟ ᱨᱟᱠᱟᱵ, ᱨᱟᱠᱟᱵ ᱨᱮᱭᱟᱜ ᱩᱞᱴᱟᱹ ᱫᱚ ᱦᱩᱭᱩᱜᱼᱟ ᱟᱬᱜᱚ᱾ ᱜᱚᱜ, ᱜᱚᱜ ᱨᱮᱭᱟᱜ ᱩᱞᱴᱟᱹ ᱫᱚ ᱦᱩᱭᱩᱜᱼᱟ ᱫᱚᱦᱚ᱾ ᱪᱮᱴᱨᱮ, ᱪᱮᱴᱨᱮ ᱨᱮᱭᱟᱜ ᱩᱞᱴᱟᱹ ᱫᱚ ᱦᱩᱭᱩᱜᱼᱟ ᱞᱮᱞᱦᱟ᱾ ᱵᱷᱳᱨ ᱛᱮ, ᱵᱷᱳᱨ ᱛᱮ ᱨᱮᱱᱟᱜ ᱩᱞᱴᱟᱹ ᱫᱚ ᱦᱩᱭᱩᱜᱼᱟ ᱟᱹᱭᱩᱵ ᱛᱮ᱾ ᱤᱱᱟᱹ ᱛᱟᱭᱚᱢ ᱢᱮᱱᱟᱜᱼᱟ ᱵᱮᱨᱮᱫ, ᱵᱮᱨᱮᱫ ᱨᱮᱭᱟᱜ ᱩᱞᱴᱟᱹ ᱫᱚ ᱦᱩᱭᱩᱜᱼᱟ ᱫᱩᱲᱩᱵ ᱥᱮ ᱜᱤᱛᱤᱡ᱾ ᱤᱱᱟᱹ ᱛᱟᱭᱚᱢ ᱢᱮᱱᱟᱜᱼᱟ ᱦᱟᱱᱠᱩ, ᱦᱟᱱᱠᱩ ᱨᱮᱭᱟᱜ ᱩᱞᱴᱟᱹ ᱫᱚ ᱦᱩᱭᱩᱜᱼᱟ ᱱᱩᱠᱩ᱾ ᱤᱱᱟᱹ ᱛᱟᱭᱚᱢ 3 ᱨᱮᱵᱚᱱ ᱧᱮᱞᱟ ᱢᱮᱱᱮᱛ ᱚᱞ ᱢᱮ᱾ ᱱᱤᱭᱟᱹ ᱛᱟᱭᱚᱢ ᱫᱚ ᱢᱮᱱᱮᱛ ᱠᱚᱵᱚᱱ ᱧᱮᱞ ᱞᱮᱜᱮ᱾ ᱯᱳᱭᱞᱳ ᱨᱮᱜᱮ ᱢᱮᱱᱟᱜᱼᱟ ᱴᱟᱯᱟᱣ᱾ ᱴᱟᱯᱟᱣ ᱨᱮᱭᱟᱜ ᱢᱮᱱᱮᱛ ᱫᱚ ᱦᱩᱭᱩᱜ ᱠᱟᱱᱟ ᱰᱟᱵᱟᱣ ᱥᱮ ᱪᱷᱟᱨᱟᱣ᱾ ᱤᱱᱟᱹ ᱛᱟᱭᱚᱢ ᱢᱮᱱᱟᱜᱼᱟ ᱢᱚᱡᱽ᱾ ᱢᱚᱡᱽ ᱨᱮᱭᱟᱜ ᱢᱮᱱᱮᱛ ᱫᱚ ᱦᱩᱭᱩᱜ ᱠᱟᱱᱟ ᱪᱚᱨᱚᱠ ᱥᱮ ᱱᱟᱯᱟᱭ᱾ ᱤᱱᱟᱹ ᱛᱟᱭᱚᱢ ᱢᱮᱱᱟᱜᱼᱟ ᱯᱷᱟᱨᱠᱟᱣ᱾ ᱯᱷᱟᱨᱠᱟᱣ ᱨᱮᱭᱟᱜ ᱢᱮᱱᱮᱛ ᱫᱚ ᱦᱩᱭᱩᱜ ᱠᱟᱱᱟ ᱩᱰᱟᱹᱣ᱾ ᱤᱱᱟᱹ ᱛᱟᱭᱚᱢ ᱢᱮᱱᱟᱜᱼᱟ ᱛᱩᱞᱩᱡ᱾ ᱛᱩᱞᱩᱡ ᱨᱮᱭᱟᱜ ᱢᱮᱱᱮᱛ ᱫᱚ ᱦᱩᱭᱩᱜ ᱠᱟᱱᱟ ᱥᱟᱶ᱾ ᱤᱱᱟᱹ ᱛᱟᱭᱚᱢ ᱢᱮᱱᱟᱜᱼᱟ ᱴᱷᱟᱹᱣᱠᱟᱹ᱾ ᱴᱷᱟᱹᱣᱠᱟᱹ ᱨᱮᱱᱟᱜ ᱢᱮᱱᱮᱛ ᱫᱚ ᱦᱩᱭᱩᱜ ᱠᱟᱱᱟ ᱩᱯᱨᱩᱢ᱾ ᱤᱱᱟᱹ ᱛᱟᱭᱚᱢ ᱢᱮᱱᱟᱜᱼᱟ ᱦᱤᱥᱤᱫ, ᱦᱤᱥᱤᱫ ᱨᱮᱭᱟᱜ ᱢᱮᱱᱮᱛ ᱫᱚ ᱦᱩᱭᱩᱜ ᱠᱟᱱᱟ ᱦᱟᱞᱟᱭ᱾ ᱤᱱᱟᱹ ᱛᱟᱭᱚᱢ ᱢᱮᱱᱟᱜᱼᱟ ᱜᱤᱫᱽᱨᱟᱹ, ᱜᱤᱫᱽᱨᱟᱹ ᱨᱮᱱᱟᱜ ᱢᱮᱱᱮᱛ ᱫᱚ ᱦᱩᱭᱩᱜ ᱠᱟᱱᱟ ᱵᱟᱞᱮ ᱥᱮ ᱡᱟᱹᱞᱤ᱾ ᱤᱱᱟᱹ ᱛᱟᱭᱚᱢ ᱢᱮᱱᱟᱜᱼᱟ ᱪᱚᱯᱚᱡᱟᱠᱚ, ᱪᱚᱯᱚᱡᱟᱠᱚ ᱨᱮᱱᱟᱜ ᱢᱮᱱᱮᱛ ᱫᱚ ᱦᱩᱭᱩᱜ ᱠᱟᱱᱟ ᱥᱮᱨᱯᱚᱫᱟᱠᱚ᱾ ᱤᱱᱟᱹ ᱛᱟᱭᱚᱢ ᱢᱮᱱᱟᱜᱼᱟ ᱡᱚᱯᱚᱨ, ᱡᱚᱯᱚᱨ ᱨᱮᱱᱟᱜ ᱢᱮᱱᱮᱛ ᱫᱚ ᱦᱩᱭᱩᱜ ᱠᱟᱱᱟ ᱢᱤᱫ ᱥᱟᱶᱛᱮ᱾ ᱤᱱᱟᱹ ᱛᱟᱭᱚᱢ ᱩᱨᱩ, ᱩᱨᱩ ᱨᱮᱭᱟᱜ ᱢᱮᱱᱮᱛ ᱫᱚ ᱦᱩᱭᱩᱜ ᱠᱟᱱᱟ ᱧᱮᱞᱮ ᱥᱮ ᱵᱷᱟᱶᱟᱨ᱾ ᱤᱱᱟᱹ ᱛᱟᱭᱚᱢ ᱢᱮᱱᱟᱜᱼᱟ ᱢᱟᱹᱰᱤ, ᱢᱟᱹᱰᱤ ᱨᱮᱱᱟᱜ ᱢᱮᱱᱮᱛ ᱫᱚ ᱦᱩᱭᱩᱜ ᱠᱟᱱᱟ ᱫᱟᱠᱟ ᱥᱮ ᱫᱟᱜ ᱢᱟᱹᱰᱤ᱾ ᱤᱱᱟᱹ ᱛᱟᱭᱚᱢ ᱢᱮᱱᱟᱜᱼᱟ ᱛᱩᱞᱩᱡ, ᱛᱩᱞᱩᱡ ᱨᱮᱱᱟᱜ ᱢᱮᱱᱮᱛ ᱫᱚ ᱦᱩᱭᱩᱜ ᱠᱟᱱᱟ ᱥᱟᱶᱛᱮ᱾ ᱤᱱᱟᱹ ᱛᱟᱭᱚᱢ 4 ᱨᱮᱱᱟᱜ ᱠᱩᱠᱞᱤ ᱵᱚᱱ ᱧᱮᱞᱟ᱾ ᱱᱚᱰᱮ ᱢᱮᱱᱟᱜᱼᱟ ᱦᱩᱰᱤᱧ ᱢᱟᱪᱷᱟᱛᱮ ᱛᱮᱞᱟ ᱠᱚ ᱮᱢ ᱢᱮ᱾ ᱚ ᱨᱮ ᱢᱮᱱᱟᱜᱼᱟ ᱵᱷᱳᱨ ᱚᱠᱛᱚ ᱨᱮ ᱚᱱᱚᱞᱤᱭᱟᱹ ᱪᱮᱫ ᱠᱟᱛᱷᱟ ᱠᱚᱭ ᱥᱟᱵ ᱨᱟᱠᱟᱵ ᱟᱠᱟᱫᱟ? ᱛᱮᱞᱟ ᱨᱮᱵᱚᱱ ᱧᱮᱞᱟ ᱡᱮ ᱵᱷᱳᱨ ᱚᱠᱛᱚ ᱨᱮ ᱚᱱᱚᱞᱤᱭᱟᱹ ᱡᱟᱦᱟᱸ ᱠᱟᱛᱷᱟ ᱠᱚᱭ ᱥᱟᱵ ᱨᱟᱠᱟᱵ ᱟᱠᱟᱫᱟ, ᱚᱱᱟ ᱠᱚᱫᱚ ᱦᱩᱭᱩᱜ ᱠᱟᱱᱟ ᱧᱤᱫᱟᱹ ᱪᱟᱵᱟ ᱥᱟᱶᱛᱮ ᱪᱮᱬᱮ ᱠᱚ ᱪᱮᱨᱚ ᱵᱮᱨᱚᱭᱟ, ᱜᱷᱟᱥ ᱪᱚᱴ ᱨᱮ ᱯᱩᱨᱟᱹᱭ ᱯᱩᱨᱟᱹᱭ ᱥᱤᱥᱤᱨ ᱧᱩᱨᱩᱜᱼᱟ, ᱦᱤᱥᱤᱫ ᱦᱤᱥᱤᱫ ᱦᱚᱭᱛᱮ ᱢᱚᱱᱮ ᱡᱤᱣᱤ ᱨᱮᱭᱟᱲᱚᱜ ᱥᱟᱶᱛᱮ ᱵᱟᱜᱟᱱ ᱨᱮ ᱡᱚᱵᱟ ᱢᱟᱹᱞᱤ ᱵᱟᱦᱟ ᱥᱟᱲᱚᱜᱼᱟ ᱟᱨ ᱵᱟᱦᱟ ᱥᱚᱛᱮ ᱛᱮᱡᱩ ᱩᱨᱩ ᱠᱚ ᱦᱤᱡᱩᱜᱼᱟ᱾ ᱤᱱᱟᱹ ᱛᱟᱭᱚᱢ ᱚᱛ ᱨᱮ ᱢᱮᱱᱟᱜᱼᱟ ᱚᱱᱚᱞᱤᱭᱟᱹ ᱪᱟᱹᱥᱤ ᱪᱮᱫ ᱞᱮᱠᱟᱱ ᱨᱩᱯ ᱛᱮ ᱧᱮᱞ ᱟᱠᱟᱫᱮᱭᱟᱭ? ᱛᱮᱞᱟ ᱨᱮ ᱞᱟᱹᱭ ᱜᱟᱱᱚᱜᱼᱟ, ᱚᱱᱚᱞᱤᱭᱟᱹ ᱪᱟᱹᱥᱤ ᱠᱚᱫᱚ ᱤᱥᱤ ᱟᱨᱟᱲ ᱜᱚᱜ ᱠᱟᱛᱮ ᱪᱟᱥ ᱠᱟᱹᱢᱤ ᱪᱟᱞᱟᱜ ᱨᱩᱯ ᱛᱮ ᱧᱮᱞ ᱟᱠᱟᱫᱮᱭᱟᱭ᱾ ᱤᱱᱟᱹ ᱛᱟᱭᱚᱢ ᱚᱜ ᱨᱮᱵᱚᱱ ᱧᱮᱞᱟ ᱚᱱᱚᱞᱤᱭᱟᱹ ᱠᱚᱭᱮᱠᱴᱤ ᱯᱩᱛᱷᱤ ᱧᱩᱛᱩᱢ ᱚᱞ ᱢᱮ᱾ ᱛᱮᱞᱟ ᱫᱚ ᱦᱩᱭᱩᱜ ᱠᱟᱱᱟ ᱚᱱᱚᱞᱤᱭᱟᱹ ᱠᱚᱭᱮᱠᱴᱤ ᱯᱩᱛᱷᱤ ᱧᱩᱛᱩᱢ ᱫᱚ ᱦᱩᱭᱩᱜ ᱠᱟᱱᱟ ᱥᱟᱹᱨᱤ ᱫᱷᱚᱨᱚᱢ ᱥᱮᱨᱮᱧ ᱯᱩᱛᱷᱤ, ᱞᱤᱴᱟᱹ ᱜᱚᱰᱮᱛ, ᱚᱞ ᱫᱚᱦᱚ ᱚᱱᱚᱬᱦᱮ, ᱤᱥ ᱨᱚᱲ, ᱥᱚᱝᱥᱟᱨ ᱯᱷᱮᱫ ᱮᱢᱟᱱ ᱠᱚ᱾ ᱚᱝ ᱨᱮ ᱢᱮᱱᱟᱜᱼᱟ ᱚᱱᱚᱞᱤᱭᱟᱹ ᱪᱮᱫ ᱪᱤᱠᱤ ᱵᱮᱱᱟᱣ ᱞᱮᱫᱟ? ᱛᱮᱞᱟ ᱨᱮᱵᱚᱱ ᱧᱮᱞᱟ ᱚᱱᱚᱞᱤᱭᱟᱹ ᱥᱟᱹᱫᱷᱩ ᱨᱟᱢᱪᱟᱸᱫᱽ ᱢᱩᱨᱢᱩ ᱫᱚ ᱢᱚᱡᱽ ᱫᱟᱸᱫᱮᱨ ᱟᱸᱠ ᱪᱤᱠᱤ ᱵᱮᱱᱟᱣ ᱟᱠᱟᱫᱟ᱾ ᱤᱱᱟᱹ ᱛᱟᱭᱚᱢ 5 ᱨᱮᱵᱚᱱ ᱧᱮᱞᱟ ᱟᱯᱱᱟᱨᱟᱜ ᱯᱟᱹᱨᱤᱥ ᱛᱮ ᱛᱮᱞᱟ ᱮᱢ ᱢᱮ᱾ ᱚ ᱨᱮ ᱢᱮᱱᱟᱜᱼᱟ ᱱᱚᱣᱟ ᱚᱱᱚᱬᱦᱮ ᱛᱟᱞᱟᱛᱮ ᱵᱷᱳᱨ ᱵᱮᱲᱟ ᱨᱮᱭᱟᱜ ᱡᱟᱦᱟᱸ ᱪᱤᱛᱟᱹᱨ ᱥᱟᱵ ᱨᱟᱠᱟᱵ ᱟᱠᱟᱱᱟ, ᱚᱱᱟ ᱟᱢᱟᱜ ᱫᱤᱥᱟᱹᱛᱮ ᱚᱞ ᱜᱟᱞᱚᱪ ᱢᱮ᱾ ᱛᱮᱞᱟ ᱨᱮᱵᱚᱱ ᱧᱮᱞᱟ ᱡᱮ ᱵᱷᱳᱨ ᱵᱮᱲᱟ ᱚᱱᱚᱬᱦᱮ ᱛᱟᱞᱟᱛᱮ ᱵᱷᱳᱨ ᱵᱮᱲᱟ ᱨᱮᱱᱟᱜ ᱡᱟᱦᱟᱸ ᱪᱤᱛᱟᱹᱨ ᱥᱟᱵ ᱨᱟᱠᱟᱵ ᱟᱠᱟᱱᱟ, ᱚᱱᱟ ᱫᱚ ᱧᱤᱫᱟᱹ ᱪᱟᱵᱟ ᱥᱟᱶᱛᱮᱜᱮ ᱫᱟᱨᱮ ᱠᱚᱨᱮ ᱪᱮᱬᱮ ᱠᱚᱠᱚ ᱪᱮᱨᱚ ᱵᱮᱨᱚᱭᱟ, ᱯᱩᱨᱩᱭ ᱯᱩᱨᱩᱭ ᱜᱷᱟᱥ ᱪᱚᱴ ᱨᱮ ᱥᱤᱥᱤᱨ ᱧᱩᱨᱩᱜ ᱠᱟᱱᱟ, ᱦᱤᱥᱤᱫ ᱦᱤᱥᱤᱫ ᱦᱚᱭᱛᱮ ᱢᱚᱱᱮ ᱡᱤᱣᱤ ᱨᱮᱭᱟᱲ ᱥᱟᱶᱛᱮ ᱵᱟᱜᱟᱱ ᱨᱮ ᱡᱚᱵᱟ ᱢᱟᱹᱞᱤ ᱥᱟᱲᱮᱱᱟ, ᱵᱟᱦᱟ ᱥᱚᱸᱫᱷᱟᱲ ᱦᱚᱭᱛᱮ ᱜᱚᱴᱟ ᱴᱟᱯᱟᱣᱮᱱᱟ ᱟᱨ ᱡᱚᱯᱚᱨ ᱡᱟᱹᱞᱮ ᱦᱤᱞᱟᱹᱣ ᱠᱚᱫᱚᱨᱮᱱᱟ᱾ ᱨᱟᱥᱟ ᱪᱮᱯᱮᱡ ᱛᱮᱡᱩ ᱩᱨᱩ ᱠᱚ ᱦᱮᱡ ᱮᱱᱟ ᱟᱨ ᱟᱸᱥ ᱛᱤᱨᱯᱤᱫ ᱠᱟᱛᱮ ᱠᱚ ᱯᱷᱟᱨᱠᱟᱣᱮᱱᱟ᱾ ᱯᱩᱨᱚᱵ ᱱᱟᱠᱷᱟ ᱨᱮ ᱡᱮᱜᱮᱫ ᱜᱮ ᱵᱮᱲᱟᱭ ᱨᱟᱠᱟᱵ ᱧᱮᱞᱛᱮ ᱜᱤᱫᱽᱨᱟᱹ ᱠᱚ ᱵᱮᱨᱮᱫᱮᱫ ᱠᱚᱣᱟ᱾ ᱱᱚᱛᱮ ᱪᱟᱹᱥᱤ ᱠᱚ ᱤᱥᱤ ᱟᱨᱟᱲ ᱜᱚᱜ ᱠᱟᱛᱮ ᱟᱯᱟᱱ ᱟᱹᱯᱤᱱ ᱠᱟᱹᱢᱤ ᱠᱚ ᱩᱰᱩᱠᱚᱜ ᱠᱟᱱᱟ᱾ ᱥᱮᱛᱟᱜ ᱨᱮ ᱵᱮᱨᱮᱫ ᱟᱠᱟᱱ ᱜᱤᱫᱽᱨᱟᱹ ᱠᱚ ᱵᱟᱥᱠᱮ ᱢᱟᱹᱰᱤ ᱡᱚᱢ ᱠᱟᱛᱮ, ᱫᱷᱩᱛᱤ ᱦᱚᱨᱚᱜ ᱠᱟᱛᱮ ᱚᱞᱚᱜ ᱞᱟᱹᱜᱤᱫ ᱯᱩᱛᱷᱤ ᱥᱟᱯᱲᱟᱣ ᱠᱚ ᱢᱮᱛᱟ ᱠᱚ ᱠᱟᱱᱟ ᱟᱨ ᱦᱚᱨᱛᱮ ᱪᱟᱞᱟᱜ ᱜᱟᱛᱮ ᱥᱟᱶ ᱟᱞᱚ ᱠᱚ ᱴᱷᱟᱹᱭᱪᱟᱹᱜ ᱢᱟ᱾ ᱤᱱᱟᱹ ᱛᱟᱭᱚᱢ 5 ᱨᱮᱭᱟᱜ ᱚᱛ ᱨᱮᱵᱚᱱ ᱧᱮᱞᱟ, ᱢᱤᱫᱴᱟᱝ ᱪᱟᱹᱥᱤᱭᱟᱜ ᱵᱚᱨᱱᱚᱱ ᱚᱱᱚᱬᱦᱮ ᱛᱟᱞᱟᱛᱮ ᱡᱟᱦᱟᱸ ᱪᱤᱛᱟᱹᱨ ᱥᱟᱵ ᱨᱟᱠᱟᱵ ᱢᱮᱱᱟᱜᱼᱟ, ᱚᱱᱟ ᱜᱟᱞᱚᱪ ᱢᱮ᱾ ᱱᱚᱰᱮ ᱛᱮᱞᱟ ᱨᱮᱵᱚᱱ ᱧᱮᱞᱟ, ᱢᱤᱫᱴᱟᱝ ᱪᱟᱹᱥᱤᱭᱟᱜ ᱵᱚᱨᱱᱚᱱ ᱚᱱᱚᱬᱦᱮ ᱛᱟᱞᱟᱛᱮ ᱡᱟᱦᱟᱸ ᱪᱤᱛᱟᱹᱨ ᱥᱟᱵ ᱨᱟᱠᱟᱵ ᱟᱠᱟᱱᱟ, ᱚᱱᱟ ᱫᱚ ᱦᱩᱭᱩᱜ ᱠᱟᱱᱟ, ᱟᱵᱚ ᱵᱚᱱ ᱵᱟᱰᱟᱭᱟ ᱪᱟᱹᱥᱤ ᱫᱚ ᱪᱟᱥ ᱨᱮᱭᱟᱜ ᱠᱚ ᱠᱟᱹᱢᱤᱭᱟ᱾ ᱩᱱᱠᱩ ᱫᱚ ᱥᱮᱛᱟᱜ ᱨᱮ ᱵᱮᱨᱮᱫ ᱠᱟᱛᱮ ᱥᱤᱭᱳᱜ ᱞᱟᱹᱜᱤᱫ ᱛᱮ ᱤᱥᱤ ᱟᱨᱟᱲ, ᱟᱬᱜᱚᱢ ᱮᱢᱟᱱ ᱠᱚ ᱜᱚᱜ ᱠᱟᱛᱮ ᱩᱨᱤᱡ ᱠᱤᱱ ᱞᱟᱜᱟ ᱠᱟᱛᱮ ᱠᱷᱮᱛ ᱠᱚ ᱪᱟᱞᱟᱜᱼᱟ᱾ ᱱᱚᱰᱮ ᱱᱟᱦᱮᱞ ᱟᱨᱟᱲ ᱡᱚᱲᱟᱣ ᱠᱟᱛᱮ ᱥᱤᱭᱟᱠᱚ, ᱟᱬᱜᱚᱢᱟᱠᱚ᱾ ᱚᱱ ᱟᱱᱟᱡᱽ, ᱦᱳᱲᱳ, ᱜᱩᱦᱩᱢ, ᱛᱩᱲᱤ ᱮᱢᱟᱱ ᱠᱚ ᱮᱨ ᱟᱯᱷᱚᱨᱟ ᱟᱨ ᱡᱚ ᱵᱟᱦᱟ ᱟᱨᱡᱟᱣ ᱦᱚᱪᱚᱭᱟᱠᱚ᱾ ᱤᱱᱟᱹ ᱛᱟᱭᱚᱢ 6 ᱨᱮ ᱢᱮᱱᱟᱜᱼᱟ, ᱟᱢᱟᱜ ᱩᱭᱦᱟᱹᱨ ᱛᱮ ᱢᱤᱫᱴᱟᱝ ᱵᱷᱳᱨ ᱵᱮᱲᱟ ᱨᱮᱱᱟᱜ ᱠᱟᱛᱷᱟ ᱰᱟᱭᱨᱤ ᱨᱮ ᱚᱞ ᱢᱮ᱾ ᱱᱚᱰᱮ ᱛᱮᱞᱟ ᱨᱮᱵᱚᱱ ᱧᱟᱢᱟ ᱡᱮ ᱵᱷᱳᱨ ᱵᱮᱲᱟ ᱟᱹᱰᱤ ᱱᱟᱯᱟᱭ ᱢᱤᱫ ᱚᱠᱛᱚ ᱠᱟᱱᱟ᱾ ᱱᱚᱣᱟ ᱚᱠᱛᱚ ᱨᱮ ᱵᱮᱲᱟ ᱡᱟᱹᱞᱤ ᱥᱤᱛᱩᱝ ᱟᱨ ᱪᱮᱬᱮ ᱠᱚᱣᱟᱜ ᱪᱮᱨᱚ ᱵᱮᱨᱚ ᱛᱮ ᱢᱚᱱᱮ ᱡᱤᱣᱤ ᱟᱴᱠᱟᱣᱚᱜᱼᱟ᱾ ᱱᱤᱭᱟᱹ ᱚᱠᱛᱚ ᱨᱮ ᱥᱤᱥᱤᱨᱡᱟᱹᱣᱤᱭᱟᱜ ᱱᱟᱯᱟᱭ ᱢᱤᱫ ᱥᱤᱨᱤᱡᱽ ᱧᱮᱞ ᱧᱟᱢᱚᱜᱼᱟ᱾ ᱡᱟᱦᱟᱸᱭ ᱵᱷᱳᱨ ᱵᱮᱲᱟ ᱨᱮᱠᱚ ᱵᱮᱨᱮᱫᱼᱟ, ᱩᱱᱠᱩ ᱜᱮ ᱱᱚᱣᱟ ᱱᱟᱯᱟᱭ ᱧᱮᱧᱮᱞᱚᱢ ᱞᱟᱭᱚᱝ ᱨᱮᱭᱟᱜ ᱪᱚᱨᱚᱠ ᱛᱮᱫ ᱫᱚᱠᱚ ᱟᱴᱠᱟᱨ ᱫᱟᱲᱮᱭᱟᱜᱼᱟ᱾ ᱵᱷᱳᱨ ᱚᱠᱛᱚ ᱨᱮᱭᱟᱜ ᱛᱟᱨᱟᱥ ᱟᱹᱰᱤ ᱛᱮᱫ ᱢᱚᱡᱽ ᱟᱨ ᱵᱮᱲᱟ ᱨᱟᱠᱟᱵ ᱧᱮᱞᱛᱮ ᱟᱹᱰᱤ ᱛᱮᱫ ᱪᱚᱨᱚᱠ ᱵᱩᱡᱷᱟᱹᱜᱼᱟ᱾ ᱛᱚᱵᱮ ᱱᱚᱣᱟ ᱠᱷᱚᱱ ᱦᱚᱸ ᱡᱟᱹᱥᱛᱤ ᱪᱚᱨᱚᱠ ᱧᱮᱞᱚᱜᱼᱟ ᱵᱟᱜᱟᱱ ᱨᱮᱭᱟᱜ ᱥᱟᱲᱵᱟᱦᱟ ᱟᱨ ᱠᱷᱮᱛ ᱵᱟᱲᱜᱮ ᱨᱮᱱᱟᱜ ᱚᱱ ᱟᱱᱟᱡᱽ᱾ ᱚᱱᱟ ᱪᱮᱛᱟᱱ ᱨᱮ ᱥᱤᱥᱤᱨ ᱨᱮᱭᱟᱜ ᱰᱩᱢᱨᱟᱹ ᱦᱤᱨᱟᱹ ᱨᱩᱯᱟᱹ ᱞᱮᱠᱟ ᱡᱷᱟᱞᱠᱟᱜᱼᱟ᱾ ᱩᱨᱩ ᱵᱷᱟᱶᱟᱨ ᱥᱟᱲ ᱵᱟᱦᱟ ᱨᱮᱠᱚ ᱟᱵᱚᱜᱼᱟ ᱟᱨ ᱠᱚ ᱯᱷᱟᱨᱠᱟᱜᱼᱟ᱾ ᱵᱷᱳᱨ ᱨᱮᱭᱟᱜ ᱦᱤᱸᱥᱤᱫ ᱦᱚᱭ ᱢᱚᱱᱮ ᱡᱤᱣᱤ ᱨᱮᱭᱟᱲ ᱛᱮ ᱜᱟᱭᱜᱚᱢ ᱤᱫᱤᱭᱟ᱾ ᱠᱟᱹᱢᱤ ᱡᱚᱝ ᱦᱚᱲ ᱠᱚᱫᱚ ᱥᱮᱛᱟᱜ ᱥᱮᱛᱟᱜ ᱵᱮᱨᱮᱫ ᱠᱟᱛᱮ ᱠᱟᱹᱢᱤ ᱫᱩᱠᱢᱟᱹ ᱠᱚ ᱥᱮᱱᱚᱜᱼᱟ᱾ ᱚᱞᱚᱜ ᱜᱤᱫᱽᱨᱟᱹ ᱠᱚᱫᱚ ᱚᱱᱟ ᱵᱮᱲᱟ ᱨᱮ ᱫᱟᱹᱛᱟᱹᱱᱤ ᱦᱩᱛᱩᱢ ᱡᱚᱢ ᱵᱟᱲᱟ ᱠᱟᱛᱮ ᱯᱩᱛᱷᱤ ᱯᱚᱛᱚᱵ ᱟᱛᱮ ᱚᱞᱚᱜ ᱠᱚ ᱫᱩᱲᱩᱵᱼᱟ᱾ ᱢᱟ ᱮᱱᱠᱷᱟᱱ ᱠᱩᱠᱞᱤ ᱛᱮᱞᱟ ᱠᱚᱵᱚᱱ ᱧᱟᱢ ᱠᱮᱫᱟ᱾ ᱟᱹᱰᱤ ᱱᱟᱯᱟᱭ, ᱚᱞᱚᱜ ᱛᱟᱵᱚᱱ ᱯᱮ᱾